ᱛᱚ ᱦᱚᱞᱟᱱᱟᱜ ᱵᱷᱤᱰᱤᱭᱳ ᱨᱮ ᱢᱤᱫᱴᱟᱝ ᱜᱮᱢ ᱟᱯᱥ ᱛᱟᱵᱚᱧ ᱯᱨᱚᱢᱳᱴ ᱟᱠᱟᱫᱼᱟ᱾ ᱛᱚ ᱚᱱᱟ ᱞᱟᱹᱜᱤᱫ ᱛᱮ ᱟᱯᱮ ᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱵᱷᱤᱰᱤᱭᱳ ᱢᱩᱪᱟᱹᱫ ᱨᱮ ᱵᱟᱹᱧ ᱞᱟᱹᱭᱟᱫ ᱯᱮᱭᱟ ᱡᱮ ᱱᱚᱣᱟ ᱠᱚᱫᱚ ᱠᱷᱟᱹᱞᱤ ᱜᱮᱭᱟ᱾ ᱛᱚ ᱠᱷᱟᱹᱞᱤ ᱫᱚ ᱵᱟᱭ ᱠᱷᱟᱹᱞᱤᱭᱟ, ᱛᱚ ᱥᱟᱹᱨᱤ ᱜᱮᱭᱟ᱾ ᱛᱚ ᱡᱟᱦᱟᱸᱭ ᱠᱚ ᱮᱱᱮᱡ ᱯᱮ ᱵᱟᱲᱟᱭ ᱠᱷᱟᱱ ᱮᱱᱮᱡ ᱯᱮ, ᱟᱨ ᱵᱟᱯᱮ ᱵᱟᱲᱟᱭ ᱠᱷᱟᱱ ᱫᱚ ᱟᱞᱚᱣᱟᱜ ᱯᱮ ᱛᱟᱵᱚᱱ, ᱯᱩᱭᱥᱟᱹ ᱠᱚ ᱵᱟᱠᱷᱟᱱ ᱯᱮ ᱮᱲᱮ ᱪᱟᱵᱟ ᱦᱚᱪᱚᱜᱼᱟ᱾ ᱟᱨ ᱱᱚᱣᱟ ᱠᱷᱟᱹᱛᱤᱨ ᱚᱱᱟ ᱫᱚ ᱯᱨᱚᱢᱳᱴ ᱦᱩᱭᱱᱟ᱾ ᱱᱚᱜᱼᱚᱭ ᱱᱟᱦᱟᱜ ᱚᱲᱟᱜ ᱵᱮᱱᱟᱣ ᱠᱚ ᱪᱟᱹᱞᱩ ᱧᱚᱜ ᱠᱟᱱᱟ, ᱛᱚ ᱯᱩᱭᱥᱟᱹ ᱠᱚ ᱱᱟᱥᱮ ᱚᱵᱷᱟᱵᱽ ᱜᱚᱫ ᱱᱟᱹᱧ᱾ ᱟᱫᱚ ᱚᱱᱟ ᱠᱷᱟᱹᱛᱤᱨ ᱱᱟᱦᱟᱜ ᱚᱸᱰᱮ ᱠᱷᱚᱱ ᱦᱟᱯᱮ ᱠᱤᱪᱷᱩ ᱯᱩᱭᱥᱟᱹ ᱵᱚᱱ ᱠᱟᱢᱟᱣ ᱧᱚᱜ ᱠᱷᱟᱹᱛᱤᱨ ᱚᱱᱟ ᱟᱯᱥ ᱱᱟᱜ ᱤᱧ ᱯᱨᱚᱢᱳᱴ ᱟᱠᱟᱫᱼᱟ᱾ ᱛᱚ ᱟᱵᱚ ᱵᱚᱠᱟ ᱵᱮᱱᱟᱣ ᱠᱚ ᱪᱮᱥᱴᱟᱭᱮᱫᱼᱟ ᱩᱱᱠᱩ, ᱟᱵᱚ ᱵᱚᱠᱟ ᱟᱞᱚᱵᱚᱱ ᱵᱮᱱᱟᱣ ᱦᱚᱪᱚᱜ ᱢᱟ ᱛᱟᱵᱚᱱ, ᱪᱤᱨᱜᱟᱹᱞ ᱠᱟᱯᱮ ᱠᱟᱹᱱᱟᱹᱧ᱾ ᱡᱟᱦᱟᱸ ᱛᱤᱥ ᱜᱮ ᱤᱧ ᱦᱩᱭᱮᱱ ᱟᱨ ᱮᱴᱟᱜ ᱠᱚᱦᱚᱸ ᱠᱚ ᱯᱨᱚᱢᱳᱴ ᱨᱮᱦᱚᱸ ᱚᱱᱟ ᱜᱮᱢ ᱟᱯᱥ ᱠᱚᱫᱚ, ᱵᱟᱲᱟᱭ ᱠᱷᱟᱱ ᱫᱚᱯᱮ ᱮᱱᱮᱡ ᱯᱮ, ᱟᱨ ᱵᱟᱠᱷᱟᱱ ᱫᱚ ᱟᱞᱚᱣᱟᱜ ᱯᱮ᱾ ᱡᱚᱛᱚ ᱦᱚᱲ ᱜᱮ ᱚᱱᱟ ᱫᱚ ᱯᱩᱭᱥᱟᱹ ᱠᱷᱟᱹᱛᱤᱨ ᱜᱮᱠᱚ ᱞᱟᱹᱭ ᱵᱟᱲᱟ ᱧᱚᱜ ᱠᱟᱜ ᱠᱟᱱᱟ᱾ ᱦᱟᱹᱱᱠᱩ ᱠᱳᱢᱯᱟᱱᱤ ᱵᱟᱞᱟ ᱡᱟᱦᱟᱸ ᱞᱮᱠᱟ ᱠᱚ ᱪᱮᱥᱴᱟᱭᱮᱫᱼᱟ ᱡᱮ ᱱᱩᱠᱩ ᱫᱩᱣᱟᱨᱟ ᱜᱮᱢ ᱞᱮ ᱯᱨᱚᱢᱳᱴᱟ, ᱤᱱᱟᱹ ᱫᱚ ᱟᱠᱚᱨᱮᱱ ᱥᱟᱵᱥᱠᱨᱟᱭᱵᱟᱨ ᱠᱚᱴᱷᱮᱱ ᱠᱤᱪᱷᱩ ᱯᱩᱭᱥᱟᱹ ᱞᱮ ᱮᱲᱮ ᱟᱹᱜᱩᱭᱟ᱾ ᱛᱚ ᱚᱱᱟ ᱟᱞᱚᱵᱚᱱ ᱮᱲᱮ ᱦᱚᱪᱚᱜ ᱢᱟ, ᱩᱞᱴᱟᱹ ᱟᱠᱚ ᱵᱚᱱ ᱮᱲᱮ ᱠᱚᱣᱟ᱾ ᱟᱞᱮ ᱯᱨᱚᱢᱳᱴᱟᱞᱮ, ᱯᱩᱭᱥᱟᱹ ᱟᱠᱚ ᱴᱷᱮᱱ ᱠᱷᱚᱱ ᱵᱚᱱ ᱟᱹᱜᱩᱭᱟ ᱟᱨ ᱟᱵᱚ ᱵᱟᱵᱚ ᱮᱱᱮᱡᱼᱟ, ᱚᱱᱟ ᱫᱷᱟᱨᱟ ᱩᱭᱦᱟᱹᱨ ᱢᱟ᱾ ᱟᱨ ᱱᱤᱛᱚᱜ ᱠᱤᱪᱷᱤ ᱜᱟᱱ ᱢᱟᱵᱚᱱ ᱵᱟᱲᱟᱭ ᱜᱮᱭᱟ ᱡᱮ ᱱᱚᱣᱟ ᱠᱚᱫᱚ ᱠᱷᱟᱹᱞᱤ ᱜᱮᱭᱟ ᱢᱮᱱᱛᱮ᱾ ᱛᱚ ᱡᱟᱦᱟᱸᱭ ᱠᱚ ᱵᱟᱯᱮ ᱵᱟᱲᱟᱭᱟ ᱛᱟᱵᱚᱱ, ᱵᱟᱲᱟᱭ ᱠᱟᱜ ᱯᱮ ᱱᱚᱣᱟ ᱠᱚᱫᱚ ᱠᱷᱟᱹᱞᱤ ᱜᱮᱭᱟ ᱢᱮᱱᱛᱮ᱾ ᱱᱚᱣᱟ ᱫᱚ ᱛᱟᱵᱚᱱ ᱟᱞᱮ ᱥᱩᱢᱩᱝ ᱫᱚ ᱵᱟᱞᱮ ᱯᱨᱚᱢᱳᱴᱮᱫ, ᱟᱹᱰᱤ ᱢᱟᱨᱟᱝ ᱢᱟᱨᱟᱝ ᱤᱭᱩᱴᱩᱵᱽ ᱪᱮᱱᱮᱞ ᱵᱟᱞᱟ ᱦᱚᱸᱠᱚ ᱯᱨᱚᱢᱳᱴᱮᱫ ᱜᱮᱭᱟ, ᱦᱤᱱᱫᱤ ᱪᱮᱱᱮᱞ ᱵᱟᱞᱟ ᱠᱚ᱾ ᱩᱱᱠᱩ ᱢᱟ ᱟᱨᱦᱚᱸ ᱯᱟᱨᱥᱚᱱᱟᱞᱤᱧ ᱢᱮᱱᱮᱫᱼᱟ, ᱦᱳᱭ, ᱯᱟᱨᱥᱚᱱᱟᱞ ᱱᱚᱣᱟ ᱟᱯᱥ ᱠᱷᱟᱹᱛᱤᱨ ᱵᱷᱤᱰᱤᱭᱳ ᱠᱚ ᱵᱮᱱᱟᱣᱮᱫᱼᱟ, ᱠᱷᱟᱹᱞᱤ ᱤᱱᱟᱹ ᱴᱚᱯᱤᱠ ᱜᱮ ᱛᱟᱦᱮᱸ ᱠᱚᱜ ᱠᱟᱱᱟ᱾ ᱚᱱᱠᱟ ᱦᱚᱸ ᱧᱮᱞ ᱯᱮ ᱛᱟᱵᱚᱱ, ᱴᱤᱵᱷᱤ ᱠᱚᱨᱮ ᱦᱚᱸᱯᱮ ᱧᱮᱞ ᱵᱟᱲᱟᱭᱮᱫ ᱜᱮᱭᱟ, ᱟᱹᱰᱤᱜᱟᱱ ᱮᱰᱵᱷᱮᱴᱟᱭᱤᱡᱽ, ᱵᱤᱨᱟᱴ ᱠᱳᱦᱞᱤ ᱠᱚ, ᱦᱤᱨᱳ ᱦᱤᱨᱳᱭᱤᱱ ᱠᱚ ᱮᱢᱟᱱ ᱛᱮᱢᱟᱱ ᱮᱰᱵᱷᱮᱴᱟᱭᱤᱡᱽ ᱠᱚ ᱫᱮᱠᱷᱟᱣᱟ᱾ ᱠᱷᱟᱹᱞᱤ ᱦᱤᱨᱳᱭᱤᱱ ᱠᱚ ᱞᱟᱜᱟᱣ ᱜᱚᱫᱟ ᱠᱚ ᱯᱷᱮᱭᱟᱨ ᱞᱟᱵᱷᱞᱤ, ᱡᱷᱟᱠ ᱡᱷᱟᱠ ᱠᱚ ᱮᱥᱮᱞ ᱜᱚᱫᱚᱜᱼᱟ᱾ ᱚᱱᱟ ᱱᱟᱦᱟᱜ ᱟᱯᱱᱟᱨ ᱞᱟᱜᱟᱣ ᱛᱮᱢ ᱮᱥᱮᱞᱚᱜᱼᱟ ᱟᱹᱛᱩ ᱫᱤᱥᱚᱢ ᱨᱤᱱᱤᱡ ᱞᱚᱜᱚᱱ ᱱᱟᱦᱟᱜ᱾ ᱛᱚ ᱚᱱᱮ ᱚᱱᱠᱟ ᱠᱤᱪᱷᱤ ᱠᱚᱫᱚ ᱮᱲᱮ ᱫᱷᱟᱨᱟᱜ ᱜᱮ, ᱟᱠᱚᱣᱟᱜ ᱠᱤᱪᱷᱤ ᱛᱟᱠᱚ ᱵᱟᱲᱟᱭ ᱧᱚᱜ ᱢᱟᱠᱚ ᱦᱚᱲ ᱠᱚ, ᱚᱱᱟ ᱠᱷᱟᱹᱛᱤᱨ ᱠᱚ ᱮᱰᱵᱷᱮᱴᱟᱭᱤᱡᱽ ᱵᱟᱲᱟ ᱧᱚᱜ ᱦᱚᱪᱚ ᱠᱚᱣᱟ᱾ ᱵᱟᱝᱠᱷᱟᱱ ᱠᱚᱫᱚ ᱦᱟᱱᱮ ᱴᱟᱭᱟᱨ ᱠᱚ ᱠᱷᱟᱹᱞᱤ ᱡᱟᱦᱟᱸ ᱫᱟᱦᱟᱲ ᱫᱷᱩᱲᱮᱢ ᱞᱟᱜᱟ ᱠᱟᱜ ᱨᱮᱦᱚᱸ ᱵᱟᱠᱚ ᱜᱩᱲᱫᱟᱹᱜᱼᱟ ᱵᱩᱨᱩ ᱠᱚᱨᱮ᱾ ᱱᱚᱣᱟ ᱥᱚᱲᱚᱠ ᱨᱮᱱᱟᱜ ᱯᱞᱮᱱ ᱨᱳᱰ ᱨᱮ ᱜᱩᱲᱫᱟᱹᱣ ᱠᱟᱱᱟ᱾ ᱛᱚ ᱚᱱᱟ ᱠᱷᱟᱹᱛᱤᱨᱤᱧ ᱢᱮᱱᱟ ᱛᱟᱵᱚᱱ, ᱡᱟᱦᱟᱸᱭ ᱠᱚᱯᱮ ᱰᱟᱣᱩᱱᱞᱳᱰ ᱩᱛᱟᱹᱨ ᱟᱠᱟᱫ ᱠᱷᱟᱱ ᱰᱤᱞᱤᱴ ᱨᱩᱣᱟᱹᱲ ᱠᱟᱜ ᱯᱮ, ᱟᱨ ᱵᱟᱯᱮ ᱰᱟᱣᱩᱱᱞᱳᱰ ᱟᱠᱟᱫ ᱠᱷᱟᱱ ᱢᱟ ᱟᱹᱰᱤ ᱱᱟᱯᱟᱭ ᱠᱟᱛᱷᱟ ᱜᱮ, ᱟᱞᱚ ᱯᱮ ᱮᱱᱮᱡᱼᱟ ᱚᱱᱟ ᱠᱚᱫᱚ᱾ ᱵᱮᱠᱟᱨ ᱛᱟᱵᱚᱱ ᱡᱟᱦᱟᱸ ᱛᱤᱱᱟᱹᱜ ᱨᱮᱸᱜᱮᱡ ᱦᱚᱲ ᱠᱚ ᱢᱮᱱᱟᱜ ᱵᱚᱱᱟ, ᱯᱩᱭᱥᱟᱹ ᱠᱚ ᱵᱟᱠᱷᱟᱱ ᱡᱚᱛᱚ ᱵᱚᱱ ᱡᱷᱟᱹᱲᱩ ᱪᱟᱵᱟ ᱦᱚᱪᱚᱜᱼᱟ᱾